ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱨᱟᱢ ᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱡᱩᱨᱤ᱾ ᱟᱸᱡᱚᱢ ᱠᱮᱫ ᱛᱟᱵᱚᱱᱟᱯᱮ ᱨᱟᱢ ᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱯᱚᱪᱷᱤᱢ ᱵᱟᱝᱞᱟ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱨᱮᱭᱟᱜ ᱫᱚᱥᱟᱨ ᱟᱨ ᱢᱩᱪᱟᱹᱫ ᱠᱷᱮᱯ ᱨᱮ ᱮᱭᱟᱭ ᱜᱚᱴᱟᱝ ᱡᱮᱞᱟ ᱨᱮᱭᱟᱜ 142 ᱜᱚᱴᱟᱝ ᱴᱷᱟᱶ ᱨᱮ ᱫᱟᱨᱟᱠᱟᱱ 29 ᱮᱯᱨᱤᱞ ᱦᱤᱞᱚᱜ ᱟᱛᱟᱝᱚᱜ ᱵᱷᱳᱴ ᱤᱫᱤ ᱠᱟᱛᱮ ᱟᱹᱰᱤ ᱠᱟᱡᱟᱠ ᱛᱮ ᱨᱟᱡᱽᱟᱹᱨᱤ ᱫᱚᱞ ᱠᱚᱨᱮᱱ ᱞᱤᱰᱟᱨ ᱠᱚ ᱵᱷᱳᱴ ᱯᱨᱚᱪᱟᱨ ᱡᱟᱨᱯᱟ ᱨᱮᱠᱚ ᱥᱮᱞᱮᱫ ᱟᱠᱟᱱᱟ᱾ ᱯᱩᱨᱩᱫᱷᱩᱞ ᱵᱤᱡᱮᱯᱤ ᱞᱤᱰᱟᱨ ᱚᱢᱤᱛ ᱥᱟᱦ ᱛᱮᱦᱮᱧ ᱯᱩᱨᱩᱵ ᱵᱚᱨᱫᱷᱚᱢᱟᱱ ᱨᱮᱭᱟᱜ ᱡᱟᱢᱟᱞᱯᱩᱨ ᱨᱮ ᱟᱨ ᱦᱟᱣᱲᱟ ᱨᱮᱭᱟᱜ ᱥᱮᱢᱯᱩᱨ ᱨᱮ ᱵᱤᱡᱮᱯᱤ ᱯᱨᱟᱨᱛᱷᱤᱭᱟᱜ ᱥᱟᱯᱳᱨᱴ ᱛᱮᱱᱟᱜ ᱡᱚᱢᱮᱞᱟᱭ ᱨᱮ ᱥᱮᱞᱮᱫ ᱠᱟᱛᱮ ᱢᱮᱱ ᱟᱠᱟᱫᱟ ᱡᱮ ᱟᱡᱟᱜ ᱫᱚᱞ ᱵᱤᱡᱮᱯᱤ ᱯᱚᱱᱚᱛ ᱨᱮᱭᱟᱜ ᱠᱷᱮᱢᱚᱛᱟ ᱨᱮ ᱦᱮᱡ ᱞᱮᱱ ᱨᱮ ᱯᱚᱱᱚᱛ ᱨᱮ ᱵᱤᱱ ᱵᱷᱮᱯᱮᱜᱮᱫ ᱟᱱᱟᱜ ᱫᱮᱣᱟᱱᱤ ᱟᱹᱱ ᱡᱚᱣᱟᱣ ᱥᱟᱶ ᱥᱟᱶ ᱥᱚᱨᱠᱟᱨᱤ ᱠᱟᱹᱢᱤᱭᱟᱹ ᱠᱚ ᱞᱟᱹᱜᱤᱫ ᱮᱭᱟᱭ ᱟᱱᱟᱜ ᱵᱮᱛᱚᱱ ᱠᱚᱢᱤᱥᱚᱱ ᱮ ᱮᱛᱚᱦᱚᱵᱟ᱾ ᱤᱱᱟᱹ ᱥᱟᱶᱛᱮ ᱟᱡᱟᱜ ᱞᱮᱠᱪᱟᱨ ᱨᱮ ᱚᱢᱤᱛ ᱥᱟᱦ ᱫᱚᱭ ᱢᱮᱱ ᱟᱠᱟᱫᱟ ᱡᱮ ᱦᱟᱯᱮᱱ ᱟᱡᱟᱜ ᱥᱚᱨᱠᱟᱨ ᱯᱚᱪᱷᱤᱢ ᱵᱟᱝᱞᱟ ᱨᱮᱫᱚ ᱵᱟᱵᱨᱤ ᱢᱚᱥᱡᱤᱫ ᱵᱟᱭ ᱛᱮᱭᱟᱨ ᱦᱚᱪᱚᱣᱟᱜᱼᱟ᱾ ᱥᱟᱶ ᱥᱟᱶ ᱢᱚᱛᱩᱣᱟ ᱜᱟᱛᱟᱠ ᱨᱮᱱ ᱢᱟᱹᱱᱢᱤ ᱠᱚ ᱥᱟᱞᱟᱜ ᱵᱤᱡᱮᱯᱤ ᱫᱚ ᱥᱟᱨᱟ ᱜᱷᱟᱹᱲᱤ ᱜᱮ ᱢᱮᱱᱟᱭᱟ ᱟᱨ ᱦᱟᱯᱮᱱ ᱫᱤᱱ ᱯᱚᱱᱚᱛ ᱨᱮᱱ ᱛᱤᱨᱞᱟᱹ ᱠᱚᱫᱚ ᱵᱤᱱ ᱜᱚᱱᱚᱝ ᱥᱮ ᱵᱷᱟᱲᱟ ᱵᱮᱜᱚᱨ ᱛᱮ ᱥᱚᱨᱠᱟᱨᱤ ᱵᱟᱥ ᱛᱮᱠᱚ ᱥᱟᱸᱜᱷᱟᱨ ᱫᱟᱲᱮᱭᱟᱜᱼᱟ ᱢᱮᱱᱛᱮ ᱩᱱᱤᱭ ᱢᱮᱱ ᱟᱠᱟᱫᱟ᱾ ᱥᱤᱸᱜᱟᱹᱲ ᱵᱮᱲᱟ ᱚᱢᱤᱛ ᱥᱟᱦ ᱫᱚ ᱦᱟᱣᱲᱟ ᱨᱮᱭᱟᱜ ᱨᱟᱢᱨᱟᱡᱟ ᱛᱚᱞᱟ ᱟᱨ ᱫᱚᱠᱷᱤᱱ ᱠᱳᱞᱠᱟᱛᱟ ᱨᱮᱭᱟᱜ ᱨᱟᱱᱤᱠᱩᱴᱷᱤ ᱨᱮ ᱨᱳᱰ ᱥᱳ ᱛᱟᱲᱟᱢ ᱨᱮᱭ ᱥᱮᱞᱮᱫᱚᱜᱼᱟ᱾ ᱦᱩᱜᱽᱞᱤ ᱨᱮᱭᱟᱜ ᱜᱳᱜᱷᱟᱴ ᱟᱨ ᱟᱨᱟᱢᱵᱟᱜᱽ ᱨᱮ ᱵᱟᱨ ᱜᱚᱴᱟᱝ ᱡᱚᱢᱮᱞᱟᱭ ᱨᱮ ᱥᱮᱞᱮᱫ ᱠᱟᱛᱮ ᱵᱤᱡᱮᱯᱤ ᱞᱤᱰᱟᱨ ᱟᱨ ᱠᱮᱱᱫᱨᱤᱭᱚ ᱫᱳᱜ ᱫᱟᱨᱟᱢ ᱢᱚᱱᱛᱨᱤ ᱨᱟᱡᱽᱱᱟᱛᱷ ᱥᱤᱝ ᱮ ᱢᱮᱱ ᱟᱠᱟᱫᱟ ᱡᱮ ᱵᱤᱡᱮᱯᱤ ᱥᱚᱨᱠᱟᱨ ᱦᱟᱯᱮᱱ ᱯᱚᱱᱚᱛ ᱨᱮᱭᱟᱜ ᱠᱷᱮᱢᱚᱛᱟ ᱨᱮ ᱦᱮᱡ ᱞᱮᱱ ᱨᱮ ᱯᱚᱱᱚᱛ ᱨᱮᱱ ᱛᱤᱨᱞᱟᱹ ᱠᱚ ᱪᱟᱸᱫᱚ ᱯᱤᱪᱷᱤ 3000 ᱠᱟᱛᱮ ᱠᱟᱹᱣᱰᱤ ᱜᱚᱲᱚᱭ ᱮᱢᱟ ᱠᱚᱣᱟ ᱟᱨ ᱟᱹᱡᱟᱹᱲᱤ ᱦᱮᱱᱟᱜ ᱟᱱ ᱥᱚᱨᱠᱟᱨᱤ ᱪᱟᱹᱠᱨᱤ ᱴᱷᱟᱶ ᱠᱚᱫᱚᱭ ᱯᱩᱨᱩᱱᱟ ᱢᱮᱱᱛᱮ ᱦᱚᱸ ᱩᱱᱤᱭ ᱢᱮᱱ ᱟᱠᱟᱫᱟ᱾ ᱵᱤᱡᱮᱯᱤ ᱞᱤᱰᱟᱨ ᱟᱨ ᱠᱮᱱᱫᱨᱤᱭᱚ ᱦᱚᱲᱢᱚ ᱥᱟᱶᱟᱨ ᱰᱤᱯᱟᱨᱴ ᱢᱚᱱᱛᱨᱤ ᱡᱚᱜᱚᱛ ᱯᱨᱚᱠᱟᱥ ᱱᱟᱰᱰᱟ ᱯᱩᱨᱩᱵ ᱵᱚᱨᱫᱷᱚᱢᱟᱱ ᱨᱮᱭᱟᱜ ᱨᱟᱭᱱᱟ ᱨᱮ ᱨᱳᱰ ᱥᱳ ᱛᱟᱲᱟᱢ ᱨᱮ ᱥᱮᱞᱮᱫ ᱞᱮᱱᱟ᱾ ᱡᱮᱯᱤ ᱱᱟᱰᱰᱟ ᱫᱚ ᱵᱚᱨᱫᱷᱚᱢᱟᱱ ᱩᱛᱛᱚᱨ ᱵᱤᱫᱷᱟᱱ ᱥᱚᱵᱷᱟ ᱨᱤᱱᱤᱡ ᱵᱤᱡᱮᱯᱤ ᱯᱨᱟᱨᱛᱷᱤᱭᱟᱜ ᱥᱟᱯᱳᱨᱴ ᱛᱮ ᱵᱟᱡᱮ ᱯᱨᱚᱛᱟᱯᱯᱩᱨ ᱨᱮ ᱵᱤᱡᱚᱭ ᱥᱚᱝᱠᱚᱞᱯᱚ ᱡᱟᱛᱨᱟ ᱛᱟᱲᱟᱢ ᱨᱮᱦᱚᱸᱭ ᱥᱮᱞᱮᱫ ᱟᱠᱟᱱᱟ᱾ ᱩᱛᱛᱚᱨ ᱯᱨᱚᱫᱮᱥ ᱨᱤᱱᱤᱡ ᱢᱩᱠᱷᱭᱚᱢᱚᱱᱛᱨᱤ ᱡᱳᱜᱤ ᱟᱫᱤᱛᱭᱚᱱᱟᱛᱷ ᱵᱤᱡᱮᱯᱤ ᱨᱮᱱ ᱯᱨᱟᱨᱛᱷᱤᱭᱟᱜ ᱥᱟᱯᱳᱨᱴ ᱛᱮ ᱩᱛᱛᱚᱨ 24 ᱯᱚᱨᱜᱚᱱᱟ ᱨᱮᱭᱟᱜ ᱵᱟᱜᱽᱫᱟ ᱨᱮ ᱢᱤᱫ ᱡᱚᱢᱮᱞᱟᱭ ᱨᱮ ᱥᱮᱞᱮᱫ ᱟᱠᱟᱱᱟ᱾ ᱵᱤᱡᱮᱯᱤ ᱨᱤᱱᱤᱡ ᱯᱟᱨᱥᱮᱛ ᱱᱤᱛᱤᱱ ᱱᱚᱵᱤᱱ ᱦᱚᱸ ᱛᱮᱦᱮᱧ ᱠᱳᱞᱠᱟᱛᱟ ᱨᱮᱭᱟᱜ ᱵᱚᱨᱟᱱᱚᱜᱚᱨ ᱨᱮ ᱢᱤᱫ ᱨᱳᱰ ᱥᱳ ᱛᱟᱲᱟᱢ ᱨᱮᱭ ᱥᱮᱞᱮᱫ ᱟᱠᱟᱱᱟ᱾ ᱱᱚᱛᱮ ᱛᱨᱤᱱᱚᱢᱩᱞ ᱠᱚᱝᱜᱨᱮᱥ ᱞᱤᱰᱟᱨ ᱟᱨ ᱯᱚᱱᱚᱛ ᱢᱩᱠᱷᱭᱚᱢᱚᱱᱛᱨᱤ ᱢᱚᱢᱚᱛᱟ ᱵᱮᱱᱟᱨᱡᱤ ᱛᱮᱦᱮᱧ ᱦᱩᱜᱽᱞᱤ ᱨᱮᱭᱟᱜ ᱠᱳᱱᱱᱚᱜᱚᱨ ᱨᱮ ᱫᱚᱞ ᱨᱮᱱ ᱯᱨᱟᱨᱛᱷᱤᱭᱟᱜ ᱥᱟᱯᱳᱨᱴ ᱛᱮ ᱢᱤᱫ ᱡᱚᱢᱮᱞᱟᱭ ᱨᱮ ᱟᱨ ᱫᱚᱢᱫᱚᱢ ᱩᱛᱟᱹᱨ ᱴᱷᱟᱶ ᱨᱮ ᱵᱷᱳᱴ ᱨᱮ ᱛᱤᱸᱜᱩ ᱟᱠᱟᱱ ᱢᱤᱫ ᱯᱨᱟᱨᱛᱷᱤᱭᱟᱜ ᱥᱟᱯᱳᱨᱴ ᱛᱮ ᱥᱟᱶᱛᱮ ᱟᱡ ᱮ ᱛᱤᱸᱜᱩ ᱟᱠᱟᱱ ᱵᱷᱚᱵᱟᱱᱤᱯᱩᱨ ᱴᱷᱟᱶ ᱨᱮ ᱢᱤᱫ ᱨᱳᱰ ᱥᱳ ᱛᱟᱲᱟᱢ ᱨᱮᱭ ᱥᱮᱞᱮᱫ ᱟᱠᱟᱱᱟ᱾ ᱛᱨᱤᱱᱚᱢᱩᱞ ᱠᱚᱝᱜᱨᱮᱥ ᱨᱤᱱᱤᱡ ᱯᱟᱨᱥᱮᱛ ᱚᱵᱷᱤᱥᱮᱠ ᱵᱚᱱᱫᱳᱯᱟᱫᱽᱫᱷᱟᱭ ᱦᱚᱸ ᱛᱮᱦᱮᱧ ᱫᱚᱠᱠᱷᱤᱱ 24 ᱯᱚᱨᱜᱚᱱᱟ ᱨᱮᱭᱟᱜ ᱵᱷᱟᱝᱜᱚᱲ ᱟᱨ ᱦᱟᱣᱲᱟ ᱨᱮᱭᱟᱜ ᱵᱟᱞᱤ ᱴᱷᱟᱶ ᱨᱮ ᱵᱷᱳᱴ ᱨᱮ ᱛᱤᱸᱜᱩ ᱟᱠᱟᱱ ᱯᱨᱟᱨᱛᱷᱤᱭᱟᱜ ᱥᱟᱯᱳᱨᱴ ᱛᱮ ᱯᱮ ᱜᱚᱴᱟᱝ ᱡᱚᱢᱮᱞᱟᱭ ᱨᱮᱭ ᱥᱮᱞᱮᱫ ᱟᱠᱟᱱᱟ᱾ ᱠᱚᱝᱜᱨᱮᱥ ᱞᱤᱰᱟᱨ ᱟᱨ ᱞᱳᱠᱥᱚᱵᱷᱟ ᱨᱤᱱᱤᱡ ᱵᱤᱨᱳᱫᱷᱤ ᱫᱚᱞ ᱞᱤᱰᱟᱨ ᱨᱟᱦᱩᱞ ᱜᱟᱱᱫᱷᱤ ᱫᱚ ᱛᱮᱦᱮᱧ ᱦᱩᱜᱽᱞᱤ ᱨᱮᱭᱟᱜ ᱥᱨᱤᱨᱟᱢᱯᱩᱨ, ᱠᱳᱞᱠᱟᱛᱟ ᱨᱮᱭᱟᱜ ᱥᱚᱦᱤᱫ ᱢᱤᱱᱟᱨ ᱟᱨ ᱢᱮᱴᱤᱭᱟ ᱵᱩᱨᱩᱡᱽ ᱨᱮ ᱠᱚᱝᱜᱨᱮᱥ ᱯᱨᱟᱨᱛᱷᱤᱭᱟᱜ ᱥᱟᱯᱳᱨᱴ ᱛᱮᱱᱟᱜ ᱡᱚᱢᱮᱞᱟᱭ ᱠᱚᱨᱮᱭ ᱥᱮᱞᱮᱫ ᱞᱮᱱᱟ᱾ ᱥᱤᱯᱤᱟᱭᱮᱢ ᱨᱤᱱᱤᱡ ᱯᱚᱱᱚᱛ ᱥᱩᱛᱨᱮᱛ ᱢᱚᱦᱚᱢᱢᱚᱫᱽ ᱥᱮᱞᱤᱢ ᱛᱮᱦᱮᱧ ᱦᱟᱣᱲᱟ ᱨᱮᱭᱟᱜ ᱥᱟᱸᱠᱨᱟᱭᱤᱞ, ᱟᱢᱛᱟ ᱟᱨ ᱵᱟᱜᱽᱱᱟᱱ ᱨᱮ ᱵᱷᱳᱴ ᱯᱨᱟᱨᱛᱷᱤᱭᱟᱜ ᱥᱟᱯᱳᱨᱴ ᱛᱮᱱᱟᱜ ᱵᱷᱳᱴ ᱯᱨᱚᱪᱟᱨ ᱡᱟᱨᱯᱟ ᱨᱮᱭ ᱥᱮᱞᱮᱫ ᱟᱠᱟᱱᱟ᱾ ᱟᱭᱮᱥᱮᱯᱷ ᱞᱤᱰᱟᱨ ᱱᱚᱣᱥᱟᱫ ᱥᱤᱫᱫᱤᱠᱤ ᱦᱚᱸ ᱠᱮᱱᱤᱝ, ᱦᱟᱲᱳᱣᱟ ᱨᱮᱭᱟᱜ ᱜᱳᱯᱟᱞᱯᱩᱨ, ᱫᱚᱛᱛᱚᱯᱩᱠᱩᱨ, ᱩᱛᱛᱚᱨ 24 ᱯᱚᱨᱜᱚᱱᱟ ᱡᱮᱞᱟ ᱨᱮᱭᱟᱜ ᱨᱟᱡᱟᱨᱦᱟᱴ, ᱫᱮᱜᱚᱝᱜᱟ, ᱟᱢᱰᱟᱝᱜᱟ ᱟᱨ ᱱᱤᱢᱛᱟ ᱠᱚᱨᱮ ᱵᱷᱳᱴ ᱯᱨᱚᱪᱟᱨ ᱡᱚᱢᱮᱞᱟᱭ ᱨᱮ ᱥᱮᱞᱮᱫ ᱟᱠᱟᱱ ᱨᱮᱭᱟᱜ ᱠᱷᱚᱵᱚᱨ ᱧᱟᱢ ᱟᱠᱟᱱᱟ᱾ ᱯᱚᱪᱷᱤᱢ ᱵᱟᱝᱞᱟ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱳᱭᱞᱳ ᱠᱷᱮᱯ ᱨᱮ 44,376 ᱜᱚᱴᱟᱝ ᱵᱷᱳᱴ ᱟᱛᱟᱝ ᱴᱷᱟᱶ ᱠᱚ ᱨᱮᱭᱟᱜ ᱚᱠᱟᱴᱟᱜ ᱨᱮᱦᱚᱸ ᱫᱚᱦᱲᱟ ᱠᱟᱭᱛᱮ ᱢᱮᱱᱮ ᱯᱩᱱᱚᱨ ᱱᱤᱨᱵᱟᱪᱚᱱ ᱫᱚ ᱵᱟᱝ ᱠᱚᱨᱟᱣᱚᱜᱼᱟ ᱢᱮᱱᱛᱮ ᱵᱟᱪᱚᱱ ᱠᱚᱢᱤᱥᱚᱱ ᱯᱟᱦᱴᱟ ᱠᱷᱚᱱ ᱩᱪᱷᱟᱹᱱ ᱠᱟᱛᱮ ᱢᱮᱱ ᱟᱠᱟᱱᱟ᱾ ᱠᱚᱢᱤᱥᱚᱱ ᱯᱟᱦᱴᱟ ᱠᱷᱚᱱ ᱢᱮᱱ ᱟᱠᱟᱱᱟ ᱡᱮ ᱠᱤᱪᱷᱩ ᱜᱟᱱ ᱜᱷᱚᱴᱚᱲ ᱵᱮᱜᱚᱨ ᱮᱠᱟᱞ ᱱᱟᱯᱟᱭ ᱟᱨ ᱱᱤᱨᱟᱹᱭ ᱛᱮ ᱵᱷᱳᱴ ᱟᱛᱟᱝ ᱠᱟᱹᱢᱤ ᱥᱟᱹᱛ ᱟᱠᱟᱱ ᱨᱮ ᱠᱚᱢᱤᱥᱚᱱ ᱯᱟᱦᱴᱟ ᱠᱷᱚᱱ ᱫᱚᱦᱲᱟ ᱠᱟᱭᱛᱮ ᱵᱷᱳᱴ ᱵᱟᱝ ᱟᱛᱟᱝᱚᱜ ᱨᱮᱭᱟᱜ ᱥᱤᱫᱽᱫᱷᱟᱱᱛᱚ ᱫᱚ ᱦᱟᱛᱟᱣ ᱟᱠᱟᱱᱟ᱾ ᱢᱮᱱ ᱛᱚᱨᱟ ᱜᱟᱱᱚᱜᱼᱟ, ᱯᱚᱱᱚᱛ ᱨᱮ ᱢᱟᱦᱟᱫᱮᱨ ᱢᱮᱱᱮ 23 ᱮᱯᱨᱤᱞ ᱢᱟᱹᱦᱤᱛ ᱦᱤᱞᱳᱜ 16 ᱜᱚᱴᱟᱝ ᱡᱮᱞᱟ ᱠᱚ ᱨᱮᱭᱟᱜ 152 ᱜᱚᱴᱟᱝ ᱴᱷᱟᱶ ᱨᱮ ᱨᱮᱠᱚᱨᱰ ᱞᱮᱠᱟᱛᱮ ᱠᱮᱱᱫᱨᱤᱭᱚ ᱫᱚᱜ ᱫᱟᱨᱟᱢ ᱯᱷᱟᱹᱫ ᱟᱨ ᱢᱟᱭᱠᱨᱳ ᱚᱵᱡᱟᱨᱵᱷᱟᱨᱟᱜ ᱱᱚᱡᱚᱨ ᱛᱟᱞᱟᱛᱮ 92.8 ᱥᱟᱭᱠᱟᱲᱟ ᱵᱷᱳᱴ ᱯᱟᱲᱟᱣ ᱟᱠᱟᱱᱟ᱾ ᱱᱚᱛᱮ ᱯᱳᱭᱞᱳ ᱠᱷᱮᱯ ᱞᱮᱠᱟᱜᱮ ᱫᱚᱥᱟᱨ ᱠᱷᱮᱯ ᱵᱤᱫᱷᱟᱱ ᱥᱚᱵᱷᱟ ᱵᱟᱪᱷᱱᱟᱣ ᱱᱟᱯᱟᱭ ᱛᱮ ᱥᱟᱹᱛ ᱞᱟᱹᱜᱤᱫ ᱵᱟᱪᱷᱚᱱ ᱠᱚᱢᱤᱥᱚᱱ ᱫᱚ ᱞᱮᱠᱷᱟ ᱢᱳᱴ 2321 ᱠᱳᱢᱯᱟᱱᱤ ᱠᱮᱱᱫᱨᱤᱭᱚ ᱫᱚᱜ ᱫᱟᱨᱟᱢ ᱯᱷᱟᱹᱫ ᱮ ᱵᱟᱦᱞᱤ ᱟᱠᱟᱫ ᱠᱚᱣᱟ᱾ ᱱᱤᱨᱟᱹᱭ ᱛᱮ ᱵᱷᱳᱴ ᱠᱟᱹᱢᱤ ᱥᱟᱹᱛ ᱫᱤᱥᱟᱹ ᱯᱚᱱᱚᱛ ᱨᱤᱱᱤᱡ ᱢᱩᱠᱷᱤᱭᱟᱹ ᱵᱟᱪᱷᱱᱟᱱᱤ ᱚᱯᱷᱤᱥᱟᱨ ᱢᱚᱱᱳᱡᱽ ᱠᱩᱢᱟᱨ ᱟᱜᱚᱨᱣᱟᱞ ᱫᱚ ᱛᱮᱦᱮᱧ ᱟᱨᱟᱢᱵᱟᱜᱽ, ᱵᱚᱱᱜᱟ, ᱵᱮᱨᱟᱠᱯᱩᱨ ᱟᱨ ᱥᱚᱱᱫᱮᱥᱠᱷᱟᱞᱤ ᱮᱞᱟᱠᱟ ᱠᱚᱭ ᱥᱟᱸᱜᱷᱟᱨ ᱟᱠᱟᱫᱟ᱾ ᱧᱩᱢ ᱩᱨᱩᱢ ᱠᱟᱹᱣᱰᱤ ᱟᱹᱨᱤ ᱜᱟᱹᱠᱷᱩᱲᱟᱱ ᱟᱨ ᱮᱢᱮᱞᱮ ᱚᱥᱳᱠ ᱞᱟᱦᱤᱲᱤ ᱫᱚ ᱱᱤᱛᱤ ᱟᱭᱳᱜᱽ ᱨᱮᱱ ᱱᱟᱣᱟᱱ ᱵᱷᱟᱭᱤᱥ ᱪᱮᱭᱟᱨᱢᱮᱱ ᱞᱮᱠᱟᱛᱮ ᱠᱚ ᱵᱟᱦᱟᱞᱤ ᱟᱠᱟᱫᱮᱭᱟ᱾ ᱱᱤᱛᱚᱜ ᱱᱤᱛᱤ ᱟᱭᱳᱜᱟᱜ ᱱᱟᱣᱟᱱ ᱠᱚᱢᱤᱴᱤ ᱨᱮ ᱧᱩᱢ ᱩᱨᱩᱢ ᱥᱟᱬᱮᱥᱤᱭᱟᱹ ᱰᱚᱠᱴᱚᱨ ᱜᱳᱵᱚᱨᱫᱷᱚᱱ ᱫᱟᱥ ᱦᱚᱸ ᱥᱚᱦᱮᱫ ᱞᱮᱠᱟᱛᱮ ᱠᱚ ᱵᱟᱦᱟᱞᱤ ᱟᱠᱟᱫᱮᱭᱟ ᱢᱮᱱᱛᱮ ᱵᱟᱰᱟᱭ ᱟᱠᱟᱱᱟ᱾ ᱱᱚᱛᱮ ᱱᱤᱛᱤ ᱟᱭᱳᱜᱽ ᱨᱮᱱ ᱵᱷᱟᱭᱤᱥ ᱪᱮᱭᱟᱨᱢᱮᱱ ᱟᱨ ᱥᱚᱦᱮᱫ ᱞᱮᱠᱟᱛᱮ ᱚᱥᱳᱠ ᱞᱟᱦᱤᱲᱤ ᱟᱨ ᱰᱚᱠᱴᱚᱨ ᱜᱳᱵᱚᱨᱫᱷᱚᱱ ᱫᱟᱥ ᱛᱟᱹᱠᱤᱱ ᱠᱚ ᱵᱟᱦᱟᱞᱤ ᱟᱠᱟᱫ ᱠᱤᱱ ᱨᱮ ᱵᱤᱡᱮᱯᱤ ᱨᱤᱱᱤᱡ ᱯᱚᱱᱚᱛ ᱯᱟᱨᱥᱮᱛ ᱥᱚᱢᱤᱠ ᱵᱷᱚᱴᱴᱟᱪᱟᱨᱡᱚ ᱟᱨ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱛᱟᱹᱠᱤᱱ ᱩᱱᱠᱤᱱ ᱠᱚ ᱥᱟᱨᱦᱟᱣ ᱟᱠᱟᱫ ᱠᱤᱱᱟ᱾ ᱨᱤᱡᱟᱨᱵᱷ ᱵᱮᱝᱠ ᱚᱯᱷ ᱤᱱᱰᱤᱭᱟ ᱢᱮᱱᱮ ᱟᱨᱵᱤᱟᱭ ᱫᱚ ᱯᱮᱴᱤᱮᱢ ᱯᱮᱢᱮᱱᱴᱥ ᱵᱮᱝᱠ ᱞᱤᱢᱤᱴᱮᱰ ᱟᱜ ᱵᱮᱝᱠᱤᱝ ᱞᱟᱭᱥᱮᱱᱥ ᱮ ᱵᱟᱹᱛᱤᱞ ᱟᱠᱟᱫᱟ᱾ ᱟᱨᱵᱤᱟᱭ ᱦᱚᱛᱮᱛᱮ ᱢᱮᱱ ᱟᱠᱟᱱᱟ, ᱯᱮᱴᱤᱮᱢ ᱯᱮᱢᱮᱱᱴᱥ ᱵᱮᱝᱠ ᱫᱚ ᱱᱮᱛᱟᱨ ᱠᱷᱚᱱ ᱡᱟᱦᱟᱱ ᱠᱟᱹᱣᱰᱤᱭᱟᱱᱟᱜ ᱵᱮᱯᱟᱨᱤᱭᱟᱱᱟᱜ ᱠᱟᱹᱢᱤᱦᱚᱨᱟ ᱵᱟᱝ ᱮ ᱠᱚᱨᱟᱣ ᱫᱟᱲᱮᱭᱟᱜᱼᱟ᱾ ᱵᱟᱝ ᱮ ᱠᱚᱨᱟᱣ ᱫᱟᱲᱮᱭᱟᱜᱼᱟ᱾ ᱢᱮᱱ ᱛᱚᱨᱟ ᱜᱟᱱᱚᱜᱼᱟ, RBI ᱫᱚ 2022 ᱥᱟᱞ ᱨᱮᱭᱟᱜ ᱢᱟᱨᱪ ᱪᱟᱸᱫᱚ ᱠᱷᱚᱱ ᱯᱮᱴᱤᱮᱢ ᱯᱮᱢᱮᱱᱴᱥ ᱵᱮᱝᱠ ᱫᱚ ᱱᱟᱣᱟ ᱠᱟᱭᱛᱮ ᱠᱟᱥᱴᱚᱢᱟᱨ ᱢᱮᱱᱮᱫ ᱜᱨᱟᱦᱚᱠ ᱵᱟᱝ ᱥᱮᱞᱮᱫ ᱠᱚ ᱪᱮᱛᱟᱱ ᱮ ᱢᱟᱱᱟ ᱵᱟᱪᱚᱠ ᱟᱠᱟᱫᱮᱭᱟ᱾ ᱨᱮᱥᱚᱱ ᱯᱟᱱᱛᱷᱟ ᱨᱮᱭᱟᱜ ᱵᱮᱱᱤᱭᱟᱢ ᱢᱟᱢᱞᱟ ᱨᱮ ᱠᱳᱞᱠᱟᱛᱟ ᱨᱮᱭᱟᱜ ᱵᱨᱚᱦᱢᱚᱯᱩᱨ ᱟᱨ ᱨᱤᱡᱮᱱᱴ ᱯᱟᱨᱠ ᱥᱟᱶᱛᱮ ᱵᱚᱨᱫᱷᱚᱢᱟᱱ ᱟᱨ ᱦᱟᱣᱲᱟ ᱨᱮᱭᱟᱜ ᱟᱭᱢᱟ ᱜᱚᱴᱟᱝ ᱮᱞᱟᱠᱟ ᱨᱮ ᱠᱮᱱᱫᱨᱤᱭᱚ ᱮᱱᱠᱣᱟᱨᱤ ᱜᱟᱶᱛᱟ ED ᱫᱚ ᱛᱚᱞᱟᱥ ᱡᱟᱨᱯᱟᱭ ᱠᱚᱨᱟᱣᱮᱫ ᱠᱟᱱᱟ᱾ ᱮᱱᱟᱝ ᱵᱷᱳᱨ ᱠᱷᱚᱱ ᱪᱟᱣᱞᱮ ᱵᱮᱯᱟᱨᱤ ᱥᱚᱢᱤᱨ ᱪᱚᱱᱫᱨᱚᱣᱟᱜ ᱦᱟᱣᱲᱟ ᱨᱮᱭᱟᱜ ᱡᱚᱭᱜᱟᱪᱷᱤ ᱨᱮ ᱦᱮᱱᱟᱜ ᱚᱲᱟᱜ ᱨᱮ ᱟᱨ ᱦᱟᱣᱲᱟ ᱨᱤᱱᱤᱡ ᱪᱟᱣᱞᱮ ᱵᱮᱯᱟᱨᱤ ᱥᱟᱜᱚᱨ ᱥᱟᱦᱟᱣᱟᱜ ᱚᱲᱟᱜ ᱨᱮᱦᱚᱸ ED ᱫᱚ ᱛᱚᱞᱟᱥ ᱡᱟᱨᱯᱟᱭ ᱠᱚᱨᱟᱣᱮᱫ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱜᱟᱯᱟ 26 ᱮᱯᱨᱤᱞ ᱥᱤᱸᱜᱮ ᱢᱟᱦᱟ ᱦᱤᱞᱳᱜ ᱟᱠᱟᱥᱵᱟᱱᱤ ᱟᱨ ᱫᱩᱨᱚᱫᱚᱨᱥᱚᱱ ᱛᱟᱞᱟᱛᱮ ᱩᱪᱷᱟᱹᱱᱚᱜ ᱟᱡᱟᱜ ᱢᱚᱱ ᱠᱤ ᱵᱟᱛ ᱟᱠᱷᱲᱟ ᱨᱮ ᱫᱮᱥ ᱫᱤᱥᱚᱢ ᱨᱮᱱ ᱢᱟᱹᱱᱢᱤ ᱠᱚ ᱥᱟᱞᱟᱜ ᱟᱡᱟᱜ ᱫᱤᱥ ᱦᱩᱫᱤᱥ ᱮ ᱮᱯᱮᱢ ᱪᱟᱯᱟᱞᱟ᱾ ᱵᱟᱹᱥᱭᱟᱹᱢ 11 ᱴᱟᱲᱟᱝ ᱠᱷᱚᱱ ᱢᱟᱨᱟᱝ ᱢᱚᱱᱛᱨᱤᱭᱟᱜ ᱱᱚᱣᱟ ᱢᱚᱱ ᱠᱤ ᱵᱟᱛ ᱟᱠᱷᱲᱟ ᱫᱚ ᱟᱸᱡᱚᱢ ᱧᱟᱢᱚᱜᱚᱜᱼᱟ᱾ ᱠᱷᱮᱞᱳᱸᱰ ᱨᱮᱭᱟᱜ ᱛᱮᱦᱮᱧ ᱵᱟᱨ ᱜᱚᱴᱟᱝ ᱢᱮᱪ ᱨᱮ ᱫᱤᱞᱞᱤ ᱨᱮᱭᱟᱜ ᱚᱨᱩᱱ ᱡᱮᱴᱞᱤ ᱥᱴᱮᱰᱤᱭᱟᱢ ᱨᱮ ᱫᱤᱞᱞᱤ ᱠᱮᱯᱤᱴᱟᱞᱥ ᱫᱚ ᱯᱟᱧᱡᱟᱵᱽ ᱠᱤᱝ ᱵᱤᱨᱩᱫᱽ ᱨᱮᱭ ᱧᱟᱯᱟᱢᱟ ᱟᱨ ᱮᱴᱟᱜ ᱢᱤᱫ ᱢᱮᱪ ᱨᱮ ᱡᱚᱭᱯᱩᱨ ᱨᱮ ᱨᱟᱡᱚᱥᱛᱷᱟᱱ ᱨᱚᱭᱮᱞᱥ ᱫᱚ ᱥᱟᱱᱨᱟᱭᱡᱟᱨᱥ ᱦᱟᱭᱫᱨᱟᱵᱟᱫᱽ ᱵᱤᱨᱩᱫᱽ ᱮ ᱠᱷᱮᱞᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚ ᱟᱸᱡᱚᱢ ᱛᱟᱵᱚᱱ ᱯᱮ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱠᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱡᱩᱣᱟᱹᱱ ᱠᱚᱣᱟᱜ ᱦᱤᱸᱥ᱾ ᱱᱚᱣᱟ ᱨᱮ ᱟᱯᱱᱟᱨ ᱛᱮ ᱚᱞ ᱦᱩᱰᱤᱧ ᱠᱟᱹᱦᱱᱤ ᱡᱷᱟᱱᱚᱢᱩᱱᱤ᱾ ᱞᱟᱹᱭ ᱮᱫᱟᱭ ᱥᱨᱟᱵᱚᱱᱤ ᱠᱤᱥᱠᱩ᱾ ᱡᱷᱟᱱᱚᱢᱩᱱᱤ᱾ ᱥᱮᱛᱟᱜ ᱨᱮ ᱡᱟᱹᱯᱤᱫ ᱠᱷᱚᱱ ᱵᱮᱨᱮᱫ ᱛᱮ ᱟᱹᱰᱤᱧ ᱵᱤᱞᱚᱢ ᱮᱱᱟ᱾ ᱞᱟᱜᱮ ᱫᱷᱟᱨᱟ ᱠᱚᱞᱮᱡᱽ ᱥᱮᱱᱚᱜ ᱞᱟᱹᱜᱤᱫ ᱤᱧ ᱥᱟᱹᱛ ᱥᱟᱯᱲᱟᱣ ᱜᱚᱫ ᱟᱠᱟᱱᱟ᱾ ᱚᱲᱟᱜ ᱠᱷᱚᱱ ᱩᱰᱩᱠ ᱠᱟᱛᱮ ᱥᱚᱡᱷᱮ ᱵᱟᱥ ᱥᱴᱮᱱᱰ ᱤᱧ ᱢᱚᱦᱰᱟᱭᱮᱱᱟ᱾ ᱵᱟᱥ ᱦᱚᱸ ᱥᱮᱴᱮᱨ ᱛᱮ ᱟᱹᱰᱤ ᱛᱮᱫ ᱜᱮ ᱵᱤᱞᱚᱢ ᱮᱱᱟ᱾ ᱵᱟᱥ ᱥᱮᱴᱮᱨ ᱥᱟᱶᱛᱮ ᱵᱟᱥ ᱨᱮ ᱫᱮᱡ ᱠᱟᱛᱮᱧ ᱧᱮᱞ ᱠᱮᱫᱟ ᱢᱤᱫᱴᱟᱝ ᱥᱤᱴ ᱯᱷᱟᱸᱠᱟ ᱜᱮᱭᱟ᱾ ᱟᱫᱚ ᱚᱸᱰᱮ ᱪᱟᱞᱟᱣ ᱠᱟᱛᱮᱧ ᱫᱩᱲᱩᱵ ᱮᱱᱟ᱾ ᱫᱤᱥᱟᱹ ᱠᱤᱫᱟᱹᱧ ᱢᱤᱫᱴᱟᱝ ᱟᱭᱳ ᱦᱚᱲ ᱫᱚᱢᱮᱭ ᱨᱟᱨᱟᱜ ᱠᱟᱱᱟ᱾ ᱩᱱᱤ ᱥᱩᱨ ᱨᱮ ᱫᱩᱲᱩᱵ ᱟᱠᱟᱱ ᱠᱩᱲᱤ ᱜᱤᱫᱽᱨᱟᱹ ᱩᱱᱤ ᱛᱷᱤᱨ ᱦᱚᱪᱚ ᱨᱮᱭᱟᱜ ᱮ ᱠᱩᱨᱩᱢᱩᱴᱩᱭᱮᱫᱟ᱾ ᱤᱧᱟᱜ ᱢᱚᱱᱮ ᱞᱟᱹᱭ ᱮᱫᱟ ᱩᱱᱠᱤᱱ ᱫᱚ ᱮᱸᱜᱟ ᱦᱚᱱ ᱠᱟᱱᱟ ᱠᱤᱱ, ᱵᱟᱝᱠᱷᱟᱱ ᱪᱮᱫᱟᱜ ᱩᱱᱤ ᱟᱭᱳ ᱦᱚᱲᱟᱜ ᱢᱮᱫ ᱫᱟᱜ ᱮ ᱡᱚᱫ ᱛᱟᱭᱟ? ᱚᱱᱟ ᱫᱩᱠᱷᱟᱹᱞᱤ ᱪᱤᱛᱟᱹᱨ ᱧᱮᱞ ᱠᱟᱛᱮᱧ ᱠᱩᱞᱤ ᱠᱮᱫ ᱠᱤᱱᱟ, "ᱦᱚᱯᱚᱱ ᱟᱭᱳ, ᱦᱚᱯᱚᱱ ᱟᱭᱳ, ᱪᱮᱫᱟᱜ ᱮᱢ ᱨᱟᱨᱟᱜ ᱠᱟᱱᱟ?" ᱩᱱᱤ ᱨᱟᱜ ᱨᱟᱜ ᱛᱮ ᱛᱮᱞᱟᱭ ᱮᱢ ᱠᱮᱫᱟ, "ᱮ ᱵᱤᱴᱤ, ᱟᱹᱞᱤᱧ ᱮᱸᱜᱟ ᱦᱚᱱᱟᱜ ᱫᱚ ᱟᱹᱰᱤ ᱫᱩᱠ ᱢᱮᱱᱟᱜ ᱛᱟᱹᱞᱤᱧᱟ᱾ ᱢᱮᱱᱠᱷᱟᱱ ᱟᱢ ᱫᱚᱢ ᱚᱠᱚᱭ ᱠᱟᱱᱟ ᱵᱤᱴᱤ? ᱚᱠᱚᱭ ᱦᱚᱸᱛᱚ ᱱᱚᱝᱠᱟᱱ ᱫᱩᱠ ᱠᱟᱛᱷᱟ ᱵᱟᱝ ᱠᱚ ᱠᱩᱞᱤ ᱟᱠᱟᱫ ᱞᱤᱧᱟ᱾ ᱦᱚᱯᱚᱱ ᱟᱭᱳ, ᱤᱧ ᱦᱚᱸ ᱟᱢᱤᱡ ᱦᱚᱯᱚᱱ ᱮᱨᱟ ᱞᱮᱠᱟᱜᱮ ᱢᱚᱱᱮᱧ ᱢᱮ᱾ ᱤᱧ ᱟᱹᱵᱤᱱᱟᱜ ᱱᱚᱣᱟ ᱨᱟᱜ ᱢᱮᱫᱦᱟ ᱧᱮᱞ ᱠᱟᱛᱮ ᱢᱚᱱᱮ ᱵᱟᱹᱧ ᱥᱟᱢᱵᱲᱟᱣ ᱫᱟᱲᱮᱭᱟᱜ ᱛᱮ ᱟᱢ ᱠᱩᱞᱤ ᱛᱤᱧ ᱵᱟᱫᱽᱫᱷᱚᱭᱮᱱᱟ᱾ ᱥᱟᱹᱨᱤᱜᱮ ᱵᱤᱴᱤ, ᱟᱢ ᱫᱚ ᱱᱩᱱᱟᱹᱜ ᱢᱚᱱᱮ ᱡᱤᱣᱤ ᱟᱯᱱᱟᱨ ᱟᱛᱮᱢ ᱠᱩᱞᱤ ᱠᱤᱫᱤᱧᱟ? ᱪᱮᱫ ᱤᱧ ᱞᱟᱹᱭᱟ? ᱟᱹᱞᱤᱧᱟᱜ ᱱᱚᱣᱟ ᱫᱩᱠᱷᱟᱹᱞᱤ ᱡᱤᱭᱚᱱ ᱨᱮᱱᱟᱜ ᱠᱟᱛᱷᱟ ᱞᱟᱹᱭᱟᱹᱧ ᱥᱮ ᱵᱟᱹᱧ ᱞᱟᱹᱭᱟ? ᱢᱚᱱᱮ ᱫᱚᱦᱟ ᱵᱚᱦᱟᱜ ᱠᱟᱱ ᱛᱤᱧᱟ᱾ ᱢᱮᱱᱠᱷᱟᱱ ᱪᱮᱫ ᱤᱧ ᱪᱤᱠᱟᱹᱭᱟ? ᱱᱚᱣᱟ ᱢᱚᱱᱮ ᱡᱤᱣᱤ ᱟᱛᱮ ᱟᱫᱚ ᱵᱟᱝ ᱛᱟᱦᱮᱱ ᱥᱟᱱᱟᱧ ᱠᱟᱱᱟ᱾ ᱟᱫᱚ ᱱᱩᱭ ᱜᱤᱫᱽᱨᱟᱹᱣᱟᱜ ᱢᱮᱫᱦᱟ ᱧᱮᱞ ᱠᱟᱛᱮ ᱤᱧ ᱜᱚᱴᱟ ᱠᱮᱫᱟ, ᱡᱟᱦᱟᱸ ᱞᱮᱠᱟ ᱠᱟᱛᱮ ᱜᱤᱧ ᱦᱟᱨᱟ ᱵᱩᱨᱩᱭᱮᱭᱟ᱾ ᱢᱮᱱᱠᱷᱟᱱ ᱦᱚᱯᱚᱱ ᱟᱭᱳ, ᱪᱮᱫ ᱫᱩᱠ ᱵᱤᱱ ᱱᱟᱢᱟᱞ ᱫᱤᱥᱚᱢ ᱵᱤᱱ ᱪᱟᱞᱟᱜ ᱠᱟᱱᱟ, ᱢᱮᱱᱠᱷᱟᱱ ᱨᱟᱜ ᱨᱚᱫᱷᱚᱱ ᱟᱛᱮ ᱫᱚ ᱪᱮᱫᱟᱜ? ᱟᱨ ᱪᱮᱫ ᱮᱢᱚᱱ ᱫᱩᱠ, ᱟᱱᱟᱴ, ᱮᱴᱠᱮᱴᱚᱬᱮ ᱯᱟᱲᱟᱣᱟᱜ ᱵᱤᱱᱟ ᱱᱟᱢᱟᱞ ᱫᱤᱥᱚᱢ ᱵᱤᱱ ᱪᱟᱞᱟᱜ ᱠᱟᱱᱟ?" ᱩᱱᱨᱮ ᱩᱱᱤ ᱟᱭᱳ ᱦᱚᱲ ᱛᱮᱞᱟᱭ ᱮᱢ ᱠᱮᱫᱟ, "ᱟᱹᱞᱤᱧ ᱫᱚ ᱵᱤᱴᱤ ᱨᱮᱸᱜᱮᱡ ᱱᱟᱪᱟᱨ ᱦᱚᱲ ᱠᱟᱱᱟᱞᱤᱧ᱾ ᱡᱤᱭᱚᱱ ᱨᱮ ᱟᱹᱰᱤ ᱫᱩᱠ ᱛᱟᱹᱞᱤᱧ᱾ ᱟᱹᱞᱤᱧ ᱨᱮᱱ ᱫᱚ ᱚᱠᱚᱭ ᱦᱚᱸ ᱵᱟᱹᱱᱩᱜ ᱟᱠᱟᱫ ᱠᱚᱣᱟ᱾ ᱮᱠᱞᱟ ᱜᱮᱭᱟᱞᱤᱧ᱾ ᱟᱨ ᱱᱚᱝᱠᱟ ᱦᱟᱞᱚᱛ ᱨᱮ ᱟᱞᱮ ᱟᱛᱳ ᱦᱚᱲ ᱟᱛᱳ ᱠᱷᱚᱱ ᱠᱚ ᱞᱟᱜᱟ ᱧᱤᱨ ᱟᱠᱟᱫ ᱞᱤᱧᱟ᱾ ᱢᱮᱱᱠᱷᱟᱱ ᱪᱮᱫᱟᱜ ᱦᱚᱯᱚᱱ ᱟᱭᱳ, ᱪᱮᱫᱟᱜ ᱠᱚ ᱞᱟᱜᱟ ᱧᱤᱨ ᱟᱠᱟᱫ ᱵᱤᱱᱟ? ᱟᱫᱚ ᱩᱱᱤ ᱟᱭᱳ ᱦᱚᱲ ᱞᱟᱹᱭ ᱮ ᱮᱛᱚᱦᱚᱵ ᱠᱮᱫᱟ, ᱟᱞᱮ ᱟᱛᱳ ᱫᱚ ᱥᱤᱨᱚᱢ ᱜᱷᱩᱴᱩ, ᱚᱱᱟ ᱟᱛᱳ ᱨᱮᱜᱮᱞᱤᱧ ᱛᱟᱦᱮᱱ ᱛᱟᱦᱮᱸᱫ᱾ ᱟᱞᱮᱭᱟᱜ ᱢᱤᱫᱴᱟᱝ ᱟᱹᱰᱤ ᱱᱟᱯᱟᱭ, ᱟᱹᱰᱤ ᱥᱩᱞᱩᱠ ᱜᱷᱟᱨᱚᱸᱡᱽ ᱛᱟᱦᱮᱸ ᱠᱟᱱᱟ᱾ ᱚᱱᱟ ᱜᱷᱟᱨᱚᱸᱡᱽ ᱨᱮ ᱟᱞᱮ ᱯᱮᱱᱮ ᱦᱚᱲ ᱜᱮᱞᱮ ᱛᱟᱦᱮᱸ ᱠᱟᱱᱟ, ᱢᱟᱹᱭ, ᱢᱟᱹᱭ ᱟᱯᱟᱛ ᱟᱨ ᱤᱧ᱾ ᱢᱟᱹᱭ ᱟᱯᱟᱛ ᱫᱚ ᱜᱟᱹᱰᱤ ᱰᱨᱟᱭᱵᱷᱟᱨ ᱮ ᱛᱟᱦᱮᱸ ᱠᱟᱱᱟ᱾ ᱢᱤᱫ ᱫᱤᱱ ᱯᱟᱹᱨᱣᱟᱹ ᱧᱩ ᱠᱟᱛᱮ ᱜᱟᱹᱰᱤᱭᱮ ᱞᱟᱜᱟᱭᱮᱫ ᱛᱟᱦᱮᱸᱫᱼᱟ ᱟᱨ ᱯᱟᱹᱨᱣᱟᱹ ᱧᱩ ᱠᱟᱛᱮ ᱜᱮ ᱠᱟᱞ ᱫᱚ ᱦᱩᱭᱮᱱ ᱛᱟᱭᱟ᱾ ᱢᱟᱹᱭ ᱟᱯᱟᱛ ᱵᱚᱸᱜᱟ ᱫᱤᱥᱚᱢ ᱛᱮ ᱪᱟᱞᱟᱣᱮᱱ 2 ᱥᱮᱨᱢᱟ ᱦᱩᱭ ᱜᱚᱫ ᱟᱠᱟᱱᱟ᱾ ᱚᱱᱟ ᱛᱟᱭᱚᱢ ᱠᱷᱟᱱ ᱜᱮ ᱟᱹᱞᱤᱧᱟᱜ ᱡᱤᱭᱚᱱ ᱨᱮ ᱦᱮᱸᱫᱮ ᱨᱤᱢᱤᱞ ᱜᱩᱨᱞᱟᱹᱣ ᱦᱮᱡ ᱮᱱᱟ᱾ ᱩᱱᱨᱮ ᱤᱧᱤᱧ ᱠᱩᱞᱤ ᱠᱮᱫᱮᱭᱟ, "ᱚᱠᱟ ᱞᱮᱠᱟᱱ ᱦᱮᱸᱫᱮ ᱨᱤᱢᱤᱞ ᱦᱚᱯᱚᱱ ᱟᱭᱳ?" ᱟᱫᱚ ᱢᱮᱱᱮ ᱮᱛᱚᱦᱚᱵ ᱠᱮᱫᱟ, ᱵᱤᱴᱤ ᱟᱡ ᱵᱟᱵᱟ ᱵᱚᱸᱜᱟ ᱛᱟᱞᱟ ᱛᱟᱭᱚᱢ ᱠᱷᱚᱱ ᱜᱮ ᱟᱹᱞᱤᱧᱟᱜ ᱡᱤᱭᱚᱱ ᱫᱚ ᱟᱹᱰᱤ ᱮᱴᱠᱮᱴᱚᱬᱮ ᱛᱮ ᱠᱷᱟᱸᱰᱟᱜ ᱠᱟᱱ ᱛᱟᱦᱮᱸᱫᱼᱟ᱾ ᱢᱤᱫ ᱫᱤᱱ ᱫᱟᱠᱟ ᱢᱮᱱᱟᱜ ᱠᱷᱟᱱ ᱩᱛᱩ ᱵᱟᱹᱱᱩᱜ᱾ ᱫᱤᱱᱟᱹᱢ ᱫᱤᱱ ᱱᱚᱝᱠᱟ ᱱᱚᱝᱠᱟ ᱛᱮᱜᱮ ᱫᱤᱱ ᱠᱚ ᱯᱟᱨᱚᱢᱚᱜ ᱠᱟᱱ ᱛᱟᱦᱮᱸᱫᱼᱟ᱾ ᱟᱫᱚ ᱢᱚᱱᱮᱧ ᱜᱚᱴᱟ ᱠᱮᱫᱟ, ᱟᱛᱳ ᱦᱚᱲᱟᱜ ᱵᱟᱹᱫ ᱵᱟᱹᱭᱦᱟᱹᱲ ᱠᱟᱹᱢᱤᱧ ᱪᱟᱞᱟᱜᱼᱟ᱾ ᱢᱤᱫ ᱫᱤᱱ ᱟᱞᱮ ᱟᱛᱳ ᱨᱤᱱᱤᱡ ᱢᱚᱝᱜᱚᱞ ᱢᱟᱹᱡᱷᱤ ᱦᱚᱯᱚᱱ ᱚᱱᱚᱱᱛᱚ ᱵᱟᱹᱵᱩ ᱟᱞᱮ ᱚᱲᱟᱜ ᱛᱮ ᱠᱟᱹᱢᱤᱱ ᱯᱟᱸᱡᱟᱭ ᱦᱮᱡ ᱮᱱᱟ᱾ ᱚᱱᱚᱱᱛᱚ ᱵᱟᱹᱵᱩ ᱛᱟᱠᱚ ᱫᱚ ᱪᱟᱹᱥᱤ ᱠᱤᱥᱟᱹᱲ ᱦᱚᱲ ᱠᱟᱱᱟ ᱠᱚ᱾ ᱵᱟᱨ ᱵᱚᱭᱦᱟᱜ ᱟᱹᱠᱤᱱ, ᱚᱱᱚᱱᱛᱚ ᱵᱟᱹᱵᱩ ᱟᱨ ᱨᱟᱦᱤ ᱢᱟᱹᱭ᱾ ᱚᱱᱚᱱᱛᱚ ᱵᱟᱹᱵᱩ ᱜᱮᱭ ᱢᱟᱨᱟᱝᱟ ᱟᱨ ᱤᱧ ᱫᱚ ᱱᱩᱠᱤᱱ ᱦᱤᱞᱤ ᱢᱮᱱᱛᱮ ᱠᱤᱱ ᱦᱚᱦᱚᱣᱟᱹᱧ ᱛᱟᱦᱮᱸᱫᱼᱟ᱾ ᱤᱧ ᱫᱚ ᱥᱟᱹᱜᱟᱹᱭ ᱛᱮ ᱩᱱᱠᱤᱱ ᱨᱮᱱ ᱦᱤᱞᱤᱧ ᱦᱩᱭᱩᱜ ᱨᱮᱦᱚᱸ, ᱩᱱᱠᱤᱱ ᱫᱚ ᱟᱯᱱᱟᱨ ᱢᱤᱫ ᱞᱟᱡ ᱵᱚᱭᱦᱟ ᱢᱟᱨᱟᱝ ᱫᱟᱹᱭ ᱞᱮᱠᱟ ᱜᱮᱠᱤᱱ ᱢᱟᱱᱟᱣ ᱵᱟᱛᱟᱣᱤᱧ ᱛᱟᱦᱮᱸᱫᱼᱟ᱾ ᱤᱧᱤᱧ ᱢᱮᱱ ᱠᱮᱫᱟ, "ᱱᱚᱣᱟ ᱢᱟ ᱱᱟᱯᱟᱭ ᱠᱟᱛᱷᱟ ᱠᱟᱱᱟ, ᱛᱚᱵᱮ ᱠᱷᱟᱱ ᱮᱴᱠᱮᱴᱚᱬᱮ ᱫᱚ ᱚᱠᱟᱨᱮ?" ᱮᱴᱠᱮᱴᱚᱬᱮ ᱫᱚ ᱛᱟᱦᱮᱸ ᱠᱟᱱᱟ ᱵᱤᱴᱤ, ᱚᱱᱚᱱᱛᱚ ᱵᱟᱹᱵᱩ ᱫᱚ ᱫᱤᱱᱟᱹᱢ ᱫᱤᱱ ᱦᱟᱺᱰᱤ ᱯᱟᱹᱨᱣᱟᱹ ᱨᱮ ᱡᱚᱵᱮ ᱠᱚᱜ ᱠᱟᱱ ᱛᱟᱦᱮᱸᱫ ᱟᱭ᱾ ᱱᱩᱭᱟᱜ ᱱᱚᱣᱟ ᱫᱚᱥᱟ ᱧᱮᱞ ᱠᱟᱛᱮ ᱢᱟᱹᱡᱷᱤ ᱦᱚᱯᱚᱱ ᱵᱟ ᱟᱨ ᱦᱚᱯᱚᱱ ᱟᱭᱳ ᱛᱟᱹᱠᱤᱱ ᱟᱹᱰᱤ ᱪᱤᱱᱛᱟᱹ ᱨᱮᱠᱤᱱ ᱯᱟᱲᱟᱣ ᱮᱱᱟ ᱟᱨ ᱵᱷᱟᱹᱵᱤᱛ ᱠᱮᱫᱟ ᱠᱤᱱ, ᱟᱹᱠᱤᱱᱤᱡ ᱦᱚᱯᱚᱱ ᱡᱩᱫᱤ ᱵᱟᱹᱦᱩ ᱠᱤᱱ ᱟᱹᱜᱩᱣᱟᱭᱟ, ᱯᱟᱞᱮ ᱱᱚᱣᱟ ᱦᱟᱺᱰᱤ ᱯᱟᱹᱨᱣᱟᱹ ᱧᱩᱭ ᱵᱟᱹᱜᱤᱭᱟ᱾ ᱱᱚᱣᱟ ᱠᱟᱛᱷᱟ ᱩᱭᱦᱟᱹᱨ ᱠᱟᱛᱮ ᱢᱟᱹᱡᱷᱤ ᱦᱚᱯᱚᱱ ᱵᱟ ᱟᱨ ᱦᱚᱯᱚᱱ ᱟᱭᱳ ᱛᱟᱹᱠᱤᱱ ᱨᱟᱭᱵᱟᱨ ᱠᱤᱱ ᱥᱟᱵ ᱠᱮᱫᱮᱭᱟ᱾ ᱵᱟᱹᱦᱩ ᱧᱮᱞ ᱵᱟᱲᱟ ᱠᱟᱛᱮ ᱵᱟᱱᱟᱨ ᱚᱲᱟᱜ ᱨᱮᱱ ᱦᱚᱲ ᱠᱩᱥᱤ ᱵᱟᱹᱥᱤᱭᱮᱱ ᱛᱮ ᱵᱟᱯᱞᱟ ᱵᱟᱹᱦᱩ ᱠᱚ ᱟᱹᱜᱩ ᱟᱫᱮᱭᱟ᱾ ᱵᱟᱯᱞᱟ 2 ᱥᱮᱨᱢᱟ ᱛᱟᱭᱚᱢ ᱜᱮ ᱟᱨᱦᱚᱸ ᱞᱟᱦᱟ ᱞᱮᱠᱟ ᱜᱮ ᱦᱟᱺᱰᱤ ᱯᱟᱹᱨᱣᱟᱹ ᱧᱩᱭᱮ ᱮᱛᱚᱦᱚᱵ ᱠᱮᱫᱟ ᱟᱨ ᱚᱲᱟᱜ ᱨᱮ ᱦᱮᱡ ᱠᱟᱛᱮ ᱟᱡ ᱵᱟᱹᱦᱩ ᱫᱚᱢᱮᱭ ᱫᱟᱞᱮ ᱛᱟᱦᱮᱸᱫᱼᱟ᱾ ᱱᱚᱣᱟ ᱠᱷᱟᱹᱛᱤᱨ ᱛᱮ ᱫᱤᱱᱟᱹᱢ ᱜᱮ ᱚᱱᱚᱱᱛᱚ ᱵᱟᱹᱵᱩ ᱵᱟᱹᱦᱩ ᱟᱡ ᱟᱭᱳ ᱵᱟᱵᱟ ᱚᱲᱟᱜ ᱩᱥᱟᱹᱫ ᱮ ᱫᱟᱹᱲ ᱛᱟᱦᱮᱸᱫ ᱟᱨ ᱱᱚᱣᱟ ᱠᱷᱟᱹᱛᱤᱨ ᱛᱮ ᱫᱤᱱᱟᱹᱢ ᱜᱮ ᱚᱱᱚᱱᱛᱚ ᱵᱟᱹᱵᱩ ᱵᱟᱹᱦᱩ ᱟᱡ ᱵᱟᱵᱟ ᱛᱟᱠᱚ ᱟᱛᱳ ᱨᱮᱱ ᱢᱟᱹᱡᱷᱤ ᱢᱚᱬᱮ ᱦᱚᱲ ᱟᱛᱮᱫ ᱚᱱᱚᱱᱛᱚ ᱵᱟᱹᱵᱩ ᱵᱤᱪᱟᱹᱨ ᱠᱚ ᱫᱩᱲᱩᱵ ᱵᱟᱲᱟ ᱟᱠᱟᱣᱫᱮᱭᱟ᱾ ᱢᱮᱱᱠᱷᱟᱱ ᱮᱱᱛᱮ ᱨᱮᱦᱚᱸ ᱵᱟᱭ ᱟᱹᱠᱤᱞ ᱞᱮᱱᱟ᱾ ᱚᱱᱚᱱᱛᱚ ᱵᱟᱹᱵᱩ ᱛᱟᱠᱚᱣᱟᱜ ᱚᱲᱟᱜ ᱫᱚ ᱞᱟᱛᱟᱨ ᱠᱩᱞᱦᱤ ᱨᱮ ᱛᱟᱠᱚ ᱟᱨ ᱟᱹᱞᱤᱧᱟᱜ ᱚᱲᱟᱜ ᱫᱚ ᱛᱟᱞᱟ ᱠᱩᱞᱦᱤ ᱨᱮ᱾ ᱪᱮᱛᱟᱱ ᱠᱩᱞᱦᱤ ᱥᱮᱫ ᱠᱷᱚᱱ ᱯᱟᱹᱨᱣᱟᱹ ᱧᱩ ᱠᱟᱛᱮ ᱟᱠᱚᱣᱟᱜ ᱚᱲᱟᱜ ᱞᱟᱛᱟᱨ ᱠᱩᱞᱦᱤ ᱥᱮᱫ ᱮ ᱨᱩᱣᱟᱹᱲ ᱡᱚᱦᱚᱜ ᱟᱞᱮ ᱚᱲᱟᱜ ᱫᱚᱭ ᱵᱚᱞᱚ ᱛᱚᱨᱟᱜ ᱛᱟᱦᱮᱸᱫ ᱟᱭ᱾ ᱟᱨ ᱱᱚᱝᱠᱟ ᱠᱟᱛᱮ ᱜᱮ ᱫᱤᱱᱟᱹᱢ ᱫᱤᱱ ᱯᱟᱹᱨᱣᱟᱹ ᱧᱩ ᱧᱩ ᱛᱮ ᱦᱚᱲᱢᱚ ᱵᱟᱹᱲᱤᱡ ᱦᱤᱡᱩᱜ ᱠᱟᱱ ᱛᱟᱭ ᱛᱟᱦᱮᱸᱫ᱾ ᱟᱨ ᱚᱱᱠᱟ ᱚᱱᱠᱟ ᱛᱮᱜᱮ ᱟᱡᱟᱨ ᱨᱮ ᱯᱟᱲᱟᱣᱮᱱ ᱛᱮ ᱜᱚᱡ ᱮᱱᱟ᱾ ᱱᱚᱣᱟ ᱫᱩᱠᱷᱟᱹᱞᱤ ᱠᱟᱛᱷᱟ ᱟᱸᱡᱚᱢ ᱠᱟᱛᱮ ᱠᱩᱞᱤ ᱠᱮᱫᱮᱭᱟᱹᱧ, ᱚᱲᱟᱜ ᱨᱮᱱ ᱦᱚᱲ ᱠᱚᱫᱚ ᱵᱟᱠᱚ ᱢᱟᱱᱟᱭᱮ ᱠᱟᱱ ᱛᱟᱦᱮᱸᱫᱼᱟ? ᱢᱟᱱᱟᱭᱮ ᱠᱟᱱ ᱛᱟᱦᱮᱸᱫ ᱟᱠᱚ, ᱢᱮᱱᱠᱷᱟᱱ ᱠᱟᱛᱷᱟ ᱜᱮ ᱵᱟᱭ ᱟᱸᱡᱚᱢ ᱛᱟᱦᱮᱸᱫ᱾ ᱟᱨ ᱚᱠᱚᱭᱟᱜ ᱠᱟᱛᱷᱟ ᱦᱚᱸ ᱵᱟᱭ ᱟᱸᱡᱚᱢ ᱞᱮᱫ ᱛᱮ ᱦᱟᱺᱰᱤ ᱯᱟᱹᱨᱣᱟᱹ ᱜᱮ ᱡᱤᱣᱤ ᱤᱫᱤ ᱠᱮᱫ ᱛᱟᱭᱟ᱾ ᱟᱨ ᱱᱚᱛᱮ ᱤᱧ ᱦᱚᱸ ᱫᱤᱱᱟᱹᱢ ᱫᱤᱱ ᱚᱱᱚᱱᱛᱚ ᱵᱟᱹᱵᱩ ᱛᱟᱠᱚᱣᱟᱜ ᱵᱟᱹᱫᱽ ᱵᱟᱹᱭᱦᱟᱹᱲ ᱨᱮ ᱠᱟᱹᱢᱤᱧ ᱪᱟᱞᱟᱣᱮᱱ ᱛᱟᱭᱚᱢ ᱠᱷᱚᱱ ᱜᱮ ᱫᱤᱱ ᱫᱤᱱ ᱛᱮ ᱩᱱᱠᱩ ᱥᱟᱞᱟᱜ ᱵᱷᱟᱜᱮ ᱥᱟᱹᱜᱟᱹᱭ ᱡᱚᱲᱟᱣ ᱮᱱᱟ᱾ ᱚᱱᱟ ᱧᱮᱞᱛᱮ ᱟᱛᱳ ᱨᱮᱱ ᱠᱩᱲᱤ ᱦᱚᱯᱚᱱ ᱠᱚ ᱪᱟᱲᱯᱟᱴᱟᱣ ᱠᱮᱫᱟ ᱡᱮ ᱚᱱᱚᱱᱛᱚ ᱵᱟᱹᱵᱩ ᱥᱟᱞᱟᱜ ᱤᱧᱟᱜ ᱵᱟᱹᱲᱤᱡ ᱥᱟᱹᱜᱟᱹᱭ ᱡᱚᱲᱟᱣ ᱞᱮᱱᱟ ᱢᱮᱱᱛᱮ᱾ ᱟᱨ ᱚᱱᱚᱱᱛᱚ ᱵᱟᱹᱵᱩ ᱵᱟᱹᱦᱩ ᱦᱚᱸ ᱮᱴᱟᱜ ᱦᱚᱲᱟᱜ ᱠᱟᱛᱷᱟ ᱛᱮᱭ ᱪᱟᱞᱟᱣ ᱮᱱᱟ᱾ ᱠᱟᱹᱡ ᱦᱚᱸ ᱩᱭᱦᱟᱹᱨ ᱪᱤᱱᱛᱟᱹ ᱠᱟᱛᱮ ᱵᱟᱭ ᱧᱮᱞ ᱞᱮᱫᱟ᱾ ᱩᱱᱠᱩ ᱠᱚᱣᱟᱜ ᱠᱟᱛᱷᱟ ᱜᱮ ᱦᱮᱸ ᱥᱟᱹᱨᱤᱭᱟᱫᱟ᱾ ᱟᱛᱳ ᱨᱮᱱ ᱦᱚᱲ ᱠᱚ ᱤᱧ ᱧᱩᱛᱩᱢ ᱛᱮ ᱩᱱᱤᱭᱟᱜ ᱞᱩᱛᱩᱨ ᱨᱮ ᱵᱤᱥ ᱠᱚ ᱫᱩᱞ ᱟᱫᱮᱭᱟ᱾ ᱟᱨ ᱩᱱᱤ ᱦᱚᱸ ᱤᱧ ᱪᱮᱛᱟᱱ ᱨᱮ ᱟᱹᱰᱤ ᱡᱟᱹᱥᱛᱤ ᱜᱮ ᱨᱟᱸᱜᱟᱣ ᱮᱱᱟ᱾ ᱟᱞᱮ ᱟᱛᱳ ᱦᱚᱲ ᱦᱚᱸ ᱚᱱᱠᱟᱱ ᱛᱟᱠ ᱜᱮᱠᱚ ᱯᱟᱸᱡᱟ ᱵᱟᱲᱟᱭᱮᱫ ᱛᱟᱦᱮᱸ ᱠᱟᱱᱟ᱾ ᱟᱨ ᱱᱚᱣᱟ ᱛᱟᱠ ᱩᱱᱠᱩ ᱵᱟᱠᱚ ᱵᱟᱹᱜᱤᱭᱟᱫᱟ᱾ ᱢᱤᱫ ᱫᱤᱱ ᱚᱱᱚᱱᱛᱚ ᱵᱟᱹᱵᱩ ᱵᱟᱹᱦᱩ ᱟᱞᱮ ᱟᱛᱳ ᱨᱮᱱ ᱥᱟᱱᱟᱢ ᱦᱚᱲ ᱠᱚᱭ ᱡᱟᱣᱨᱟ ᱟᱹᱫᱤᱧ ᱛᱮ ᱟᱨ ᱟᱛᱳ ᱦᱚᱲ ᱥᱟᱢᱟᱝ ᱨᱮ ᱤᱧᱤᱡ ᱵᱤᱴᱤ ᱛᱤᱧ ᱥᱟᱢᱟᱝ ᱨᱮ ᱰᱟᱹᱱ ᱠᱚ ᱫᱳᱥ ᱠᱤᱫᱤᱧᱟ᱾ ᱟᱛᱳ ᱦᱚᱲ ᱟᱨ ᱦᱚᱸ ᱢᱤᱫ ᱢᱤᱫ ᱛᱮ ᱞᱟᱹᱭ ᱠᱚ ᱮᱛᱚᱦᱚᱵ ᱠᱮᱫᱟ, ᱡᱷᱟᱱᱚᱢᱚᱱᱤ ᱥᱟᱞᱟᱜ ᱚᱱᱚᱱᱛᱚ ᱵᱟᱹᱵᱩᱣᱟᱜ ᱫᱩᱞᱟᱹᱲ ᱥᱟᱹᱜᱟᱹᱭ ᱛᱟᱦᱮᱸ ᱠᱟᱱ ᱛᱟᱭᱟ᱾ ᱡᱷᱟᱱᱚᱢᱚᱱᱤ ᱫᱚ ᱚᱱᱚᱱᱛᱚ ᱵᱟᱹᱵᱩ ᱵᱟᱭ ᱟᱯᱱᱟᱨ ᱫᱟᱲᱮᱭᱟᱫᱮ ᱛᱮ ᱤᱱᱟᱹ ᱠᱷᱟᱹᱛᱤᱨ ᱛᱮ ᱩᱱᱤ ᱫᱚᱭ ᱡᱚᱢ ᱟᱠᱟᱫᱮᱭᱟ᱾ ᱤᱱᱟᱹ ᱛᱟᱭᱚᱢ ᱟᱛᱳ ᱨᱮᱱ ᱥᱟᱱᱟᱢ ᱦᱚᱲ ᱰᱟᱹᱱ ᱢᱮᱱᱛᱮ ᱠᱚ ᱪᱷᱟᱹᱴᱭᱟᱹᱨ ᱠᱤᱫᱤᱧᱟ᱾ ᱫᱟᱞ ᱛᱚᱞ ᱠᱟᱛᱮ ᱟᱛᱳ ᱠᱷᱚᱱ ᱠᱚ ᱞᱟᱜᱟ ᱧᱤᱨ ᱠᱮᱫ ᱞᱤᱧᱟ᱾ ᱡᱤᱣᱤ ᱡᱟᱞᱟ ᱚᱱᱟ ᱟᱛᱳ ᱠᱷᱚᱱ ᱵᱤᱴᱤ ᱛᱤᱧ ᱟᱛᱮ ᱦᱚᱲᱢᱚ ᱨᱮ ᱢᱮᱱᱟᱜ ᱟᱠᱟᱫ ᱵᱟᱸᱫᱮ ᱞᱩᱜᱽᱲᱤ ᱟᱛᱮ ᱜᱤᱧ ᱚᱰᱚᱠ ᱦᱮᱡ ᱮᱱᱟ᱾ ᱟᱛᱳ ᱨᱮ ᱚᱱᱠᱟᱱ ᱢᱤᱫ ᱦᱚᱲ ᱦᱚᱸ ᱵᱟᱠᱚ ᱛᱟᱦᱮᱸ ᱠᱟᱱᱟ, ᱡᱟᱦᱟᱸᱭ ᱟᱹᱞᱤᱧ ᱤᱫᱤ ᱠᱟᱛᱮ ᱠᱟᱛᱷᱟᱭ ᱨᱚᱲᱟ᱾ ᱟᱛᱳ ᱨᱮᱱ ᱚᱠᱚᱭ ᱦᱚᱲ ᱦᱚᱸ ᱵᱤᱵᱮᱪᱚᱱᱟ ᱠᱟᱛᱮ ᱵᱟᱠᱚ ᱧᱮᱞ ᱞᱮᱫᱟ, ᱪᱤᱠᱟᱹ ᱞᱮᱠᱟᱛᱮ ᱚᱱᱚᱱᱛᱚ ᱵᱟᱹᱵᱩ ᱫᱚᱭ ᱜᱚᱡ ᱮᱱᱟ᱾ ᱟᱨ ᱩᱱ ᱚᱠᱛᱚ ᱜᱮ ᱵᱤᱴᱤ ᱛᱤᱧᱟᱜ ᱢᱮᱫᱦᱟ ᱧᱮᱞ ᱠᱟᱛᱮᱧ ᱩᱭᱦᱟᱹᱨ ᱵᱷᱟᱵᱽᱱᱟ ᱠᱮᱫᱼᱟ, ᱚᱱᱠᱟᱱ ᱦᱟᱞᱚᱛ ᱨᱮ ᱪᱮᱫ ᱤᱧ ᱪᱤᱠᱟᱹᱭᱟ? ᱚᱠᱟ ᱛᱮᱞᱤᱧ ᱪᱟᱞᱟᱜᱼᱟ? ᱟᱨ ᱚᱠᱚᱭ ᱫᱚ ᱴᱷᱟᱶ ᱮ ᱮᱢᱟᱞᱤᱧᱟ? ᱟᱹᱞᱤᱧ ᱢᱟ ᱚᱠᱟ ᱨᱮᱦᱚᱸ ᱛᱟᱦᱮᱱ ᱴᱷᱟᱶ ᱵᱟᱠᱚ ᱮᱢᱟᱫ ᱞᱤᱧᱟ᱾ ᱟᱫᱚ ᱩᱱᱜᱤᱧ ᱜᱚᱴᱟ ᱠᱮᱫᱟ, ᱱᱟᱢᱟᱞ ᱫᱤᱥᱚᱢ ᱠᱟᱹᱢᱤᱧ ᱪᱟᱞᱟᱜᱼᱟ᱾ ᱟᱨ ᱜᱚᱴᱟ ᱥᱟᱶᱛᱮ ᱥᱮᱱᱚᱜ ᱞᱟᱹᱜᱤᱫ ᱵᱤᱴᱤ ᱛᱤᱧ ᱟᱛᱮ ᱤᱧ ᱢᱚᱦᱰᱟᱭᱮᱱᱟ᱾ ᱡᱩᱣᱟᱹᱱ ᱠᱚᱣᱟᱜ ᱦᱤᱸᱥ ᱱᱚᱣᱟ ᱨᱮᱯᱮ ᱟᱸᱡᱚᱢ ᱠᱮᱫᱟ ᱟᱯᱱᱟᱨ ᱛᱮ ᱚᱞ ᱦᱩᱰᱤᱧ ᱠᱟᱹᱦᱱᱤ ᱡᱷᱟᱱᱚᱢᱩᱱᱤ, ᱞᱟᱹᱭ ᱠᱮᱫᱟᱭ ᱥᱨᱟᱵᱚᱱᱤ ᱠᱤᱥᱠᱩ᱾ ᱱᱤᱭᱟᱹ ᱛᱟᱭᱱᱚᱢ ᱫᱚ ᱟᱸᱡᱚᱢ ᱛᱟᱵᱚᱱ ᱯᱮ ᱞᱟᱜᱽᱲᱮ ᱥᱮᱨᱮᱧ, ᱥᱮᱨᱮᱧ ᱮᱫᱟᱭ ᱯᱷᱤᱞᱤᱯ ᱢᱟᱨᱰᱤ᱾ ᱪᱮᱫ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ? ᱪᱮᱫ ᱞᱟᱹᱜᱤᱫ ᱢᱟᱯᱟᱜ ᱟᱠᱟᱱ ᱠᱩᱠᱩᱭ ᱰᱟᱠᱩ ᱫᱷᱟᱣ ᱫᱷᱟᱣ ᱠᱟᱸᱫᱟ ᱦᱟᱹᱨᱤ ᱨᱮ? ᱪᱮᱫ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ? ᱪᱮᱫ ᱞᱟᱹᱜᱤᱫ ᱜᱚᱯᱚᱡ ᱠᱟᱱ ᱠᱚ ᱵᱟᱫᱚᱞᱤ ᱠᱚ ᱫᱷᱟᱣ ᱫᱷᱟᱣ ᱠᱟᱸᱫᱟ ᱦᱟᱹᱨᱤ ᱨᱮ? ᱤᱪᱟᱹ ᱪᱟᱨᱮ ᱥᱟᱨ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱤᱪᱟᱹ ᱪᱟᱨᱮ ᱥᱟᱨ ᱛᱮᱠᱚ ᱛᱩᱯᱩᱧᱚᱜ ᱠᱟᱱ ᱥᱟᱱ ᱥᱩᱱ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ, ᱠᱟᱪᱮ ᱠᱟᱪᱮ ᱠᱟᱸᱫᱟ ᱦᱟᱹᱨᱤ ᱨᱮ᱾ ᱢᱟᱨᱟᱲ ᱵᱟᱦᱟ ᱠᱟᱹᱯᱤ ᱛᱮᱠᱚ ᱢᱟᱯᱟᱜ ᱠᱟᱱᱟ, ᱠᱟᱪᱮ ᱠᱟᱪᱮ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱥᱤᱢᱟᱹ ᱞᱟᱹᱜᱤᱫ ᱢᱟᱯᱟᱜ ᱠᱟᱱ ᱠᱚ ᱠᱩᱭᱰᱟ ᱠᱚ ᱫᱟᱣ ᱫᱟᱣ ᱠᱟᱸᱫᱟ ᱦᱟᱹᱨᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱟᱸᱡᱚᱢ ᱜᱚᱫ ᱛᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚᱯᱮ ᱟᱸᱡᱚᱢᱟ ᱨᱚᱛᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ ᱟᱨ ᱯᱮ ᱟᱸᱡᱚᱢᱟ ᱟᱸᱡᱚᱢᱤᱭᱟᱹ ᱟᱠᱷᱲᱟ᱾ ᱟᱸᱡᱚᱢ ᱠᱮᱫ ᱛᱟᱵᱚᱱᱟ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱤᱛᱚᱜ ᱫᱚ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱥᱮᱨᱮᱧ, ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱚᱛ ᱢᱟ ᱰᱤᱜᱤᱨᱤ ᱰᱤᱜᱤᱨᱟᱞᱮ ᱥᱤᱨᱤ ᱢᱟ ᱵᱟᱨᱟᱝ ᱵᱟᱨᱟᱝ᱾ ᱚᱛ ᱢᱟ ᱰᱤᱜᱤᱨᱤ ᱰᱤᱜᱤᱨᱟᱞᱮ ᱥᱤᱨᱤ ᱢᱟ ᱵᱟᱨᱟᱝ ᱵᱟᱨᱟᱝ᱾ ᱚᱠᱚᱭ ᱢᱮ ᱫᱚᱭ ᱨᱟᱠᱟᱵ ᱟᱠᱟᱱ ᱚᱛ ᱢᱟ ᱰᱤᱜᱤᱨᱤ ᱰᱤᱜᱤᱨᱟᱞᱮ ᱥᱤᱨᱤ ᱢᱟ ᱵᱟᱨᱟᱝ ᱵᱟᱨᱟᱝ᱾ ᱚᱠᱚᱭ ᱢᱮ ᱫᱚᱭ ᱨᱟᱠᱟᱵ ᱟᱠᱟᱱ ᱚᱛ ᱢᱟ ᱰᱤᱜᱤᱨ ᱰᱤᱜᱤᱨᱟᱞᱮ ᱥᱤᱨᱤ ᱢᱟ ᱵᱟᱨᱟᱝ ᱵᱟᱨᱟᱝ᱾ ᱚᱛ ᱢᱟ ᱰᱤᱜᱤᱨᱤ ᱰᱤᱜᱤᱨᱟᱞᱮ ᱥᱤᱨᱤ ᱢᱟ ᱟᱸᱡᱚᱢ ᱠᱮᱫ ᱛᱟᱵᱚᱱᱟᱯᱮ ᱢᱚᱱᱳᱦᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱴᱷᱟᱠᱩᱨᱢᱚᱱᱤ ᱢᱩᱨᱢᱩ ᱟᱨ ᱪᱩᱲᱟᱢᱚᱱᱤ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾